जाओ, जाओ, जाओ। ନା, ହେଇଟା ତାଙ୍କର ଗାଁଟା ହେଇଟା। ᱱᱩᱠᱩ ᱫᱚ ᱢᱟᱨᱟᱝ ᱛᱮᱠᱚ ᱟᱹᱪᱩᱨᱮᱫ ᱠᱟᱱᱟ ᱚᱠᱟᱛᱮ? ᱟᱯᱮ ᱦᱟᱱᱛᱮ ᱥᱟᱢᱟᱝ ᱯᱮᱥᱮ, ᱟᱯᱮ ᱦᱚᱸ᱾ ᱢᱟᱨᱟᱝ ᱛᱮᱠᱚ ᱟᱹᱪᱩᱨᱚᱜ ᱠᱟᱱᱟ ᱥᱮ? ᱦᱮᱸ᱾ ᱠᱟᱪᱟ, ᱮᱭ ᱦᱚᱲᱟᱜ ᱠᱟᱪᱟ᱾ ᱦᱮᱞᱳ᱾ ᱦᱮᱸ?